ᱡᱟᱦᱳ, ᱱᱚᱰᱮ ᱞᱟᱜᱽᱲᱮ ᱮᱱᱮᱡ ᱨᱮ ᱢᱟᱱᱮ ᱯᱟᱨᱴᱤᱥᱤᱯᱮᱴ ᱮᱢ ᱫᱚᱦᱚ ᱟᱠᱟᱫᱼᱟ, ᱯᱨᱟᱭᱤᱡᱽ ᱨᱮ ᱦᱚᱠᱫᱟᱨᱚᱜ ᱞᱟᱹᱜᱤᱫ ᱚᱱᱠᱟᱢ ᱪᱮᱥᱴᱟ ᱟᱠᱟᱫᱼᱟ ᱪᱮ ᱵᱟᱝ? ᱦᱚᱸ, ᱪᱮᱥᱴᱟ ᱢᱟᱧ ᱪᱮᱥᱴᱟ ᱟᱠᱟᱫ ᱜᱮᱭᱟ᱾ ᱟᱪᱪᱷᱟ᱾ ᱟᱨ ᱱᱚᱰᱮ ᱛᱮᱦᱮᱧ ᱦᱩᱭᱱᱟ, ᱟᱨᱦᱚᱸ ᱚᱱᱠᱟ ᱜᱮ ᱚᱠᱟ ᱠᱚᱨᱮ ᱪᱚ ᱦᱩᱭᱩᱜ ᱠᱟᱱᱟ, ᱮᱴᱟᱜ ᱠᱚᱨᱮ ᱚᱠᱟ ᱠᱚᱨᱮᱢ ᱯᱟᱨᱴᱤᱥᱤᱯᱮᱴ ᱟᱠᱟᱫᱼᱟ ᱪᱮ ᱵᱟᱝ? ᱦᱚᱸ, ᱯᱟᱨᱴᱤᱥᱤᱯᱮᱴ ᱟᱠᱟᱫᱟᱹᱧ᱾ ᱟᱹᱰᱤ ᱨᱟᱹᱥᱠᱟᱹ᱾ ᱟᱪᱪᱷᱟ, ᱯᱨᱟᱭᱤᱡᱽ ᱨᱮᱢ ᱦᱚᱠᱫᱟᱨᱚᱜ ᱞᱮᱠᱟᱢ ᱵᱩᱡᱷᱟᱹᱣᱮᱫᱼᱟ ᱪᱮ ᱵᱟᱝ? ᱚᱱᱠᱟ ᱢᱟ ᱵᱩᱡᱷᱟᱹᱣᱮᱫᱼᱟ ᱞᱤᱧ, ᱟᱫᱚ ᱪᱮᱫ ᱞᱮᱠᱟ ᱱᱟᱦᱟᱜ᱾ ᱦᱳᱭ᱾ ᱞᱟᱜᱽᱲᱮ ᱮᱱᱮᱡ ᱨᱮ ᱱᱚᱜᱼᱚᱭ ᱱᱟᱦᱟᱜ ᱱᱤᱛᱚᱜ ᱦᱟᱹᱨᱤᱡ ᱛᱟᱹᱵᱤᱱ ᱟᱹᱵᱤᱱᱟᱜ ᱴᱤᱠᱤᱴ ᱢᱮᱱᱟᱜ ᱜᱮᱭᱟ, ᱟᱨ ᱯᱨᱟᱭᱤᱡᱽ ᱨᱮ ᱵᱤᱱ ᱦᱚᱠᱫᱟᱨ ᱞᱮᱱᱟ ᱪᱮ ᱵᱟᱝ? ᱵᱟᱝ ᱜᱮ᱾ ᱚ, ᱡᱟ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱫᱚᱵᱚ ᱥᱮᱴᱮᱨ ᱟᱠᱟᱱᱟ ᱢᱚᱱᱳᱦᱚᱨᱯᱩᱨ ᱵᱟᱦᱟ ᱯᱟᱛᱟ, ᱟᱨ ᱱᱚᱰᱮ ᱜᱮ ᱛᱮᱦᱮᱧ ᱱᱚᱣᱟ ᱵᱟᱦᱟ ᱯᱟᱛᱟ ᱨᱮ ᱞᱟᱜᱽᱲᱮ ᱮᱱᱮᱡ ᱢᱮᱱᱟᱜᱼᱟ᱾ ᱟᱨ ᱱᱚᱰᱮ ᱜᱮ ᱱᱩᱠᱩ ᱞᱟᱜᱽᱲᱮ ᱮᱱᱮᱡ ᱨᱮ ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱᱟ, ᱫᱟᱹᱭ ᱠᱚ ᱢᱟᱹᱭ ᱠᱚ ᱢᱮᱱᱟᱜ ᱟᱠᱟᱫ ᱠᱚᱣᱟ, ᱟᱨ ᱩᱱᱠᱩ ᱜᱮᱵᱚ ᱠᱩᱞᱤ ᱠᱚᱣᱟ ᱛᱤᱱᱟᱹᱜ ᱨᱟᱹᱥᱠᱟᱹ ᱟᱨ ᱚᱠᱚᱭ ᱠᱚ ᱯᱨᱟᱭᱤᱡᱽ ᱨᱮᱠᱚ ᱦᱚᱠᱫᱟᱨ ᱟᱠᱟᱱᱟ ᱪᱮ ᱵᱟᱝᱟ᱾ ᱫᱮᱞᱟ ᱵᱚᱱ ᱛᱚᱵᱮ᱾ ᱱᱚᱰᱮ ᱟᱨ ᱱᱟᱦᱟᱜ ᱢᱟᱹᱭ ᱛᱟᱠᱚ ᱢᱮᱱᱟᱜ ᱠᱚᱣᱟ᱾ ᱢᱟᱹᱭ, ᱡᱚᱦᱟᱨ ᱜᱮ᱾ ᱡᱚᱦᱟᱨ ᱜᱮ᱾ ᱟᱪᱪᱷᱟ, ᱚᱠᱟ ᱠᱷᱚᱡᱟᱜ ᱱᱟᱦᱟᱜ ᱯᱮ ᱦᱮᱡ ᱟᱠᱟᱱᱟ ᱟᱯᱮ ᱫᱚ? ᱡᱷᱟᱲᱠᱷᱚᱸᱰ ᱠᱷᱚᱱ᱾ ᱟᱪᱪᱷᱟ, ᱱᱚᱜᱼᱚᱭ ᱱᱚᱰᱮ ᱱᱟᱦᱟᱜ ᱧᱤᱫᱟᱹ ᱞᱟᱜᱽᱲᱮ ᱮᱱᱮᱡ ᱛᱟᱦᱮᱸ ᱠᱟᱱᱟ, ᱟᱨ ᱱᱚᱰᱮ ᱮᱱᱮᱡ ᱞᱟᱹᱜᱤᱫ ᱴᱤᱠᱤᱴ ᱵᱤᱱ ᱠᱚᱴᱟ ᱞᱮᱫᱼᱟ ᱪᱮ ᱵᱟᱝ ᱟᱹᱵᱤᱱ ᱫᱚ? ᱠᱚᱴᱟ ᱞᱮᱫᱼᱟ ᱞᱤᱧ᱾ ᱚ, ᱛᱤᱱᱟᱹᱜ ᱱᱚᱢᱵᱚᱨ ᱛᱟᱹᱵᱤᱱ ᱛᱟᱦᱮᱸ? 31᱾ ᱟᱪᱪᱷᱟ, ᱛᱚᱵᱮ ᱥᱤᱞᱮᱠᱥᱚᱱ ᱞᱮᱱᱟ ᱪᱮ ᱵᱤᱱ ᱵᱟᱝ ᱟᱹᱵᱤᱱ ᱫᱚ? ᱵᱟᱝ ᱜᱮ᱾ ᱵᱟᱝ ᱜᱮ᱾ ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱰᱮ ᱟᱹᱵᱤᱱ ᱢᱟ ᱡᱷᱟᱲᱠᱷᱚᱸᱰ ᱠᱷᱚᱡᱟᱜ ᱵᱤᱱ ᱦᱮᱡ ᱟᱠᱟᱱᱟ, ᱱᱚᱣᱟ ᱳᱰᱤᱥᱟ ᱠᱟᱱᱟ, ᱟᱨ ᱳᱰᱤᱥᱟ ᱟᱨ ᱡᱷᱟᱲᱠᱷᱚᱸᱰ ᱵᱷᱤᱛᱤᱨ ᱨᱮ ᱢᱟᱱᱮ ᱚᱱᱠᱟ ᱨᱟᱹᱥᱠᱟᱹ ᱚᱠᱟ ᱞᱮᱠᱟ ᱵᱩᱡᱷᱟᱹᱜ ᱠᱟᱱᱟ? ᱱᱚᱰᱮ ᱜᱮ ᱰᱷᱮᱨ ᱨᱟᱹᱥᱠᱟᱹ ᱫᱚ ᱵᱩᱡᱷᱟᱹᱜ ᱠᱟᱱᱟ᱾ ᱢᱟᱱᱮ ᱡᱷᱟᱲᱠᱷᱚᱸᱰ ᱨᱮᱫᱚ ᱩᱱᱟᱹᱜ ᱵᱟᱝᱟ? ᱵᱩᱡᱷᱟᱹᱣ ᱫᱚ ᱵᱩᱡᱷᱟᱹᱜ ᱜᱮᱭᱟ, ᱞᱮᱠᱤᱱ ᱱᱚᱰᱮ ᱫᱚ ᱰᱷᱮᱨ ᱠᱚ ᱵᱷᱤᱲ ᱟᱠᱟᱜᱼᱟ ᱠᱚ ᱟᱨ ᱚ, ᱴᱷᱤᱠ ᱜᱮᱭᱟ, ᱡᱟ ᱦᱳ ᱵᱤᱴᱤ ᱛᱟᱹᱠᱤᱱ ᱟᱹᱰᱤ ᱨᱟᱹᱥᱠᱟᱹ ᱜᱮᱠᱤᱱ ᱞᱟᱹᱭ ᱠᱮᱜᱼᱟ᱾ ᱢᱟ ᱛᱚᱵᱮ ᱵᱤᱴᱤ, ᱡᱚᱦᱟᱨ ᱜᱮ᱾ ᱡᱚᱦᱟᱨ ᱜᱮ᱾ ᱱᱚᱰᱮ ᱱᱟᱜ ᱟᱨᱦᱚᱸ ᱱᱩᱠᱩ ᱫᱟᱹᱭ ᱛᱟᱠᱚ ᱢᱮᱱᱟᱜ ᱠᱚᱣᱟ, ᱱᱩᱠᱩ ᱦᱚᱸ ᱵᱟᱨ ᱯᱚᱫ ᱵᱚ ᱠᱩᱞᱤ ᱠᱚᱣᱟ᱾ ᱫᱟᱹᱭ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱱᱟᱜ ᱟᱯᱮ ᱫᱚᱯᱮ ᱦᱮᱡ ᱟᱠᱟᱱᱟ? ᱟᱞᱮ ᱫᱚ ᱱᱚᱰᱮᱱ ᱠᱚᱜᱮ᱾ ᱟᱪᱪᱷᱟ, ᱱᱚᱰᱮ ᱱᱟᱦᱟᱜ ᱛᱮᱦᱮᱧ ᱢᱟ ᱧᱤᱫᱟᱹ ᱞᱟᱜᱽᱲᱮ ᱮᱱᱮᱡ ᱛᱟᱦᱮᱸ ᱠᱟᱱᱟ, ᱛᱚ ᱟᱹᱛᱩ ᱨᱤᱱ ᱨᱮᱦᱚᱸ ᱟᱯᱮ ᱫᱚ ᱱᱚᱰᱮ ᱮᱱᱮᱡ ᱞᱟᱹᱜᱤᱫ ᱴᱤᱠᱤᱴ ᱯᱮ ᱠᱚᱴᱟ ᱞᱮᱫᱼᱟ ᱪᱮ ᱵᱟᱝ? ᱠᱚᱴᱟ ᱞᱮᱫ ᱜᱮᱭᱟᱞᱮ᱾ ᱚ, ᱛᱚ ᱯᱨᱟᱭᱤᱡᱽ ᱨᱮᱯᱮ ᱦᱚᱠᱫᱟᱨ ᱞᱮᱱᱟ ᱪᱮ ᱵᱟᱝᱟ? ᱯᱨᱟᱭᱤᱡᱽ ᱨᱮ ᱵᱟᱝ ᱜᱮ᱾ ᱟᱪᱪᱷᱟ, ᱡᱟ ᱦᱳ, ᱫᱟᱹᱭ ᱛᱟᱹᱠᱤᱱ ᱦᱚᱸᱠᱤᱱ ᱞᱟᱹᱭ ᱠᱮᱜᱼᱟ ᱵᱟᱹᱠᱤᱱ ᱦᱚᱠᱫᱟᱨ ᱞᱮᱱᱟ᱾ ᱛᱚᱵᱮ ᱟᱨᱦᱚᱸ ᱫᱮᱞᱟ ᱱᱚᱛᱮ ᱵᱚ ᱠᱩᱞᱤ ᱠᱚᱣᱟ᱾ ᱫᱟᱹᱭ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱱᱟᱦᱟᱜ ᱟᱹᱵᱤᱱ ᱫᱚᱵᱤᱱ ᱦᱮᱡ ᱟᱹᱞᱤᱧ ᱫᱚ ᱯᱟᱹᱰᱩᱯᱟᱹᱱᱤ ᱠᱷᱚᱱ᱾ ᱟᱪᱪᱷᱟ, ᱱᱚᱰᱮ ᱱᱟᱦᱟᱜ ᱛᱮᱦᱮᱧ ᱱᱚᱜᱼᱚᱭ ᱧᱤᱫᱟᱹ ᱞᱟᱜᱽᱲᱮ ᱮᱱᱮᱡ ᱦᱩᱭᱱᱟ, ᱟᱫᱚ ᱱᱚᱣᱟ ᱨᱮ ᱟᱹᱵᱤᱱ ᱦᱚᱠᱫᱟᱨ ᱵᱤᱱ ᱛᱟᱦᱮᱸ ᱠᱟᱱᱟ ᱪᱮ ᱵᱟᱝ? ᱵᱟᱝᱟ, ᱵᱟᱹᱞᱤᱧ ᱛᱟᱦᱮᱸ ᱞᱮᱱᱟ᱾ ᱚ ᱦᱚᱸ, ᱴᱤᱠᱤᱴ ᱦᱚᱸ ᱵᱟᱹᱵᱤᱱ ᱴᱤᱠᱤᱴ ᱞᱮᱫᱼᱟ? ᱵᱟᱹᱞᱤᱧ ᱴᱤᱠᱤᱴ ᱞᱮᱫᱼᱟ᱾ ᱚ ᱦᱳᱭ, ᱛᱚᱵᱮ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱛᱚᱵᱮ ᱫᱟᱹᱭ, ᱢᱟ ᱡᱚᱦᱟᱨ ᱜᱮ᱾ ᱡᱚᱦᱟᱨ ᱜᱮ᱾ ᱱᱚᱰᱮᱱᱟᱜ ᱟᱨᱦᱚᱸ ᱱᱩᱭ ᱵᱤᱴᱤ ᱜᱤᱫᱽᱨᱟᱹ ᱯᱟᱞᱮ ᱯᱨᱟᱭᱤᱡᱽ ᱨᱮ ᱦᱚᱠᱫᱟᱨ ᱟᱠᱟᱱᱟ, ᱱᱩᱭ ᱦᱚᱸᱵᱚ ᱠᱩᱞᱤᱭᱮᱭᱟ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱱᱟᱦᱟᱜ ᱟᱹᱵᱤᱱ ᱫᱚᱵᱤᱱ ᱦᱮᱡ ᱟᱠᱟᱱᱟ? ᱱᱤᱨᱚᱧᱡᱚᱱ ᱟᱹᱛᱩ ᱠᱷᱚᱱ᱾ ᱟᱪᱪᱷᱟ, ᱟᱨ ᱱᱚᱜᱼᱚᱭ ᱱᱟᱦᱟᱜ ᱯᱟᱞᱮ ᱟᱹᱵᱤᱱ ᱯᱨᱟᱭᱤᱡᱽ ᱨᱮᱵᱤᱱ ᱦᱚᱠᱫᱟᱨ ᱟᱠᱟᱱᱟ, ᱴᱤᱠᱤᱴ ᱱᱚᱢᱵᱚᱨ ᱛᱟᱹᱵᱤᱱ ᱦᱩᱭᱩᱜ ᱠᱟᱱᱟ 277᱾ ᱟᱨ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱟᱹᱵᱤᱱ? ᱤᱧ ᱫᱚ ᱪᱚ ᱧᱟᱢ ᱟᱠᱟᱫ ᱞᱤᱧ, ᱧᱟᱢ ᱟᱹᱞᱤᱧ ᱪᱮ ᱵᱟᱝᱟ, ᱚᱱᱟ ᱫᱚ ᱟᱨ ᱢᱟᱱᱮ ᱯᱷᱟᱭᱱᱮᱞ ᱮᱱᱮᱡ ᱫᱚ ᱱᱟᱦᱟᱜ ᱟᱹᱣᱨᱤ ᱦᱩᱭᱩᱜᱼᱟ? ᱦᱚᱸ, ᱵᱟᱭ ᱦᱩᱭ ᱟᱠᱟᱱᱟ᱾ ᱟᱪᱪᱷᱟ, ᱡᱟ ᱦᱳᱠ ᱠᱤᱱ ᱞᱟᱹᱭ ᱠᱮᱜᱼᱟ, ᱟᱨᱦᱚᱸ ᱱᱚᱰᱮ ᱫᱟᱹᱭ ᱛᱟᱠᱚ ᱱᱩᱠᱩ ᱵᱚ ᱠᱩᱞᱤ ᱠᱚᱣᱟ᱾ ᱫᱟᱹᱭ, ᱡᱚᱦᱟᱨ ᱜᱮ᱾ ᱡᱚᱦᱟᱨ ᱜᱮ᱾ ᱟᱯᱮ ᱫᱚ ᱱᱟᱦᱟᱜ ᱚᱠᱟ ᱠᱷᱚᱡᱟᱜ ᱯᱮ ᱦᱮᱡ ᱟᱠᱟᱱᱟ? ᱟᱞᱮ ᱥᱟᱨᱡᱚᱢ ᱫᱟᱜ᱾ ᱟᱪᱪᱷᱟ, ᱟᱨ ᱟᱹᱵᱤᱱ ᱛᱮᱦᱮᱧ ᱱᱚᱰᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ᱾ ᱱᱤᱛᱚᱜ ᱢᱟ ᱱᱟᱦᱟᱜ ᱱᱚᱜᱼᱚᱭ ᱯᱷᱟᱭᱱᱮᱞ ᱮᱱᱮᱡ ᱦᱩᱭ ᱟᱠᱟᱱᱟ, ᱚᱠᱚᱭ ᱠᱚ ᱱᱟᱦᱟᱜ ᱠᱚ ᱵᱟᱪᱷᱟᱣ ᱠᱚᱣᱟ᱾ ᱟᱹᱵᱤᱱ ᱵᱤᱱ, ᱢᱟᱱᱮ ᱯᱨᱟᱭᱤᱡᱽ ᱵᱤᱱ ᱧᱟᱢᱟ ᱢᱮᱱᱛᱮ ᱵᱤᱱ ᱵᱷᱟᱹᱵᱤᱭᱮᱫᱼᱟ ᱪᱮ ᱵᱟᱝ? ᱚᱱᱟ ᱫᱚ ᱟᱹᱣᱨᱤ ᱞᱤᱧ ᱩᱭᱦᱟᱹᱨᱟ, ᱢᱟᱱᱮ ᱯᱷᱟᱭᱱᱮᱞ ᱤᱭᱟᱹ ᱫᱚ ᱟᱹᱣᱨᱤ ᱦᱩᱭᱩᱜᱼᱟ ᱪᱮ ᱱᱟᱦᱟᱜ, ᱱᱤᱛᱚᱜ ᱟᱨᱦᱚᱸ ᱱᱟᱦᱟᱜ ᱠᱚ ᱤᱭᱟᱹ ᱠᱚᱣᱟ, ᱪᱩᱱᱟᱹᱣ ᱠᱚᱣᱟ ᱠᱚ᱾ ᱡᱟᱦᱳ, ᱟᱨ ᱢᱤᱫ ᱫᱷᱟᱣ ᱱᱟᱦᱟᱜ ᱠᱚ ᱮᱱᱮᱡ ᱠᱚᱣᱟ, ᱚᱱᱟ ᱯᱚᱨᱮ ᱱᱟᱦᱟᱜ ᱴᱷᱟᱹᱣᱠᱟᱹᱜᱼᱟ ᱯᱨᱟᱭᱤᱡᱽ ᱨᱮ ᱚᱠᱚᱭ ᱠᱚ ᱦᱚᱠᱫᱟᱨᱚᱜᱼᱟ᱾ ᱟᱨᱦᱚᱸ ᱱᱚᱛᱮ ᱨᱮ ᱢᱤᱫᱴᱮᱱ ᱢᱟᱹᱭ ᱢᱮᱱᱟᱭᱟ, ᱱᱩᱭ ᱵᱚ ᱠᱩᱞᱤᱭᱮᱭᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱡᱟᱜ ᱵᱤᱱ ᱦᱮᱡ ᱟᱠᱟᱱᱟ? ᱟᱹᱞᱤᱧ ᱱᱚᱰᱮ ᱨᱮᱱ ᱜᱮ᱾ ᱟᱪᱪᱷᱟ, ᱱᱚᱜᱼᱚᱭ ᱱᱤᱛᱚᱜ ᱱᱟᱦᱟᱜ ᱯᱷᱟᱭᱱᱮᱞ ᱮᱱᱮᱡ ᱦᱩᱭᱩᱜ ᱞᱟᱹᱜᱤᱫ ᱱᱟᱦᱟᱜ, ᱟᱨ ᱱᱤᱛᱚᱜ ᱟᱹᱵᱤᱱ ᱱᱟᱦᱟᱜ ᱡᱟᱦᱟᱱᱟᱜ ᱛᱟᱹᱵᱤᱱ 53 ᱴᱤᱠᱤᱴ ᱱᱚᱢᱵᱚᱨ ᱦᱩᱭᱩᱜ ᱠᱟᱱᱟ, ᱟᱨ ᱢᱟᱱᱮ ᱯᱨᱟᱭᱤᱡᱽ ᱨᱮ ᱵᱤᱱ ᱦᱚᱠᱫᱟᱨᱚᱜ ᱞᱮᱠᱟ ᱵᱤᱱ ᱵᱷᱟᱹᱵᱤᱭᱟ ᱪᱮ ᱵᱟᱝ? ᱤᱫᱤ ᱪᱮ? ᱟᱪᱪᱷᱟ, ᱱᱩᱠᱤᱱ ᱵᱤᱴᱤ ᱛᱟᱠᱚ ᱦᱚᱸ ᱱᱟᱦᱟᱜ ᱩᱱᱟᱹᱜ ᱴᱷᱟᱹᱣᱠᱟᱹ ᱵᱟᱹᱠᱤᱱ ᱞᱟᱹᱭ ᱫᱟᱲᱮᱭᱟᱜ ᱠᱟᱱᱟ᱾ ᱟᱨᱦᱚᱸ ᱱᱚᱰᱮ ᱱᱟᱦᱟᱜ ᱢᱮᱱᱟᱜ ᱠᱚᱣᱟ ᱱᱩᱠᱩ ᱵᱤᱴᱤ ᱛᱟᱠᱚ, ᱱᱩᱠᱩ ᱵᱚ ᱠᱩᱞᱤ ᱠᱚᱣᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱ ᱫᱚ ᱱᱟᱦᱟᱜ ᱚᱠᱟ ᱠᱷᱚᱡᱟᱜ? ᱨᱮᱰᱚᱢ᱾ ᱴᱤᱠᱤᱴ ᱟᱠᱟᱫ ᱵᱤᱱ ᱟᱨ ᱴᱤᱠᱤᱴ ᱦᱚᱸ ᱛᱟᱹᱵᱤᱱ ᱢᱮᱱᱟᱜᱼᱟ, ᱯᱨᱟᱭᱤᱡᱽ ᱨᱮᱵᱤᱱ ᱦᱚᱠᱫᱟᱨᱚᱜ ᱞᱮᱠᱟ ᱵᱤᱱ ᱵᱩᱡᱷᱟᱹᱣᱮᱫᱼᱟ ᱪᱮ ᱵᱟᱝ? ᱵᱟᱹᱞᱤᱧ ᱢᱮᱱ ᱠᱮᱭᱟ ᱚᱱᱟ ᱫᱚ᱾ ᱟᱪᱪᱷᱟ, ᱱᱚᱰᱮ ᱢᱟ ᱛᱮᱦᱮᱧ ᱵᱤᱱ ᱦᱮᱡ ᱟᱠᱟᱱᱟ, ᱟᱨ ᱱᱚᱣᱟ ᱢᱟᱲᱟᱝ ᱠᱚᱨᱮ ᱚᱠᱟ ᱠᱚᱨᱮ ᱵᱤᱱ ᱯᱟᱨᱴᱤᱥᱤᱯᱮᱴ ᱵᱟᱲᱟ ᱞᱮᱫᱼᱟ? ᱚᱱᱠᱟ ᱯᱟᱨᱴᱤᱥᱤᱯᱮᱴ ᱦᱟᱛᱟᱣ ᱟᱠᱟᱫ ᱞᱤᱧ᱾ ᱟᱪᱪᱷᱟ, ᱮᱴᱟᱜ ᱠᱚᱨᱮ ᱯᱨᱟᱭᱤᱡᱽ ᱵᱤᱱ ᱧᱟᱢ ᱞᱮᱫᱼᱟ ᱪᱮ ᱵᱟᱝ? ᱧᱟᱢ ᱟᱠᱟᱫ ᱞᱤᱧ᱾ ᱟᱨ ᱛᱤᱱᱟᱹᱜ ᱥᱤᱨᱤᱭᱟᱞ ᱠᱚᱨᱮᱱᱟᱜ ᱚᱱᱠᱟ ᱯᱨᱟᱭᱤᱡᱽ ᱵᱤᱱ ᱧᱟᱢ ᱞᱮᱫᱼᱟ? ᱚᱱᱟ ᱫᱚ ᱵᱟᱹᱞᱤᱧ ᱢᱮᱱ ᱠᱮᱭᱟ᱾ ᱚ, ᱴᱷᱤᱠ ᱜᱮᱭᱟ ᱛᱚᱵᱮ ᱵᱤᱴᱤ, ᱢᱟ ᱡᱚᱦᱟᱨ ᱜᱮ᱾ ᱡᱚᱦᱟᱨ ᱜᱮ᱾ ᱱᱚᱰᱮ ᱱᱟᱜ ᱟᱨᱦᱚᱸ ᱱᱩᱭ ᱵᱤᱴᱤ, ᱱᱩᱭ ᱦᱚᱸᱵᱚ ᱠᱩᱞᱤ ᱧᱚᱜᱮᱭᱟ᱾ ᱦᱮᱸ ᱵᱤᱴᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱢ ᱫᱚ ᱱᱟᱜ ᱚᱠᱟ ᱠᱷᱚᱡᱟᱜ ᱮᱢ ᱦᱮᱡ ᱟᱠᱟᱱᱟ? ᱵᱤᱴᱟᱹᱰᱤ᱾ ᱟᱪᱪᱷᱟ, ᱟᱹᱰᱤ ᱨᱟᱹᱥᱠᱟᱹ ᱜᱮ᱾ ᱡᱟᱦᱳ, ᱱᱚᱰᱮ ᱞᱟᱜᱽᱲᱮ ᱮᱱᱮᱡ ᱨᱮ ᱢᱟᱱᱮ ᱯᱟᱨᱴᱤᱥᱤᱯᱮᱴ ᱮᱢ ᱫᱚᱦᱚ ᱟᱠᱟᱫᱼᱟ, ᱯᱨᱟᱭᱤᱡᱽ ᱨᱮ ᱦᱚᱠᱫᱟᱨᱚᱜ ᱞᱟᱹᱜᱤᱫ ᱚᱱᱠᱟᱢ ᱪᱮᱥᱴᱟ ᱟᱠᱟᱫᱼᱟ ᱪᱮ ᱵᱟᱝ? ᱦᱚᱸ, ᱪᱮᱥᱴᱟ ᱢᱟᱧ ᱪᱮᱥᱴᱟ ᱟᱠᱟᱫ ᱜᱮᱭᱟ᱾ ᱟᱪᱪᱷᱟ, ᱟᱨ ᱱᱚᱰᱮ ᱛᱮᱦᱮᱧ ᱦᱩᱭᱱᱟ, ᱟᱨᱦᱚᱸ ᱚᱱᱠᱟ ᱜᱮ ᱚᱠᱟ ᱠᱚᱨᱮ ᱪᱚ ᱦᱩᱭᱩᱜ ᱠᱟᱱᱟ, ᱮᱴᱟᱜ ᱠᱚᱨᱮ ᱚᱠᱟ ᱠᱚᱨᱮᱢ ᱯᱟᱨᱴᱤᱥᱤᱯᱮᱴ ᱟᱠᱟᱫᱼᱟ ᱪᱮ ᱵᱟᱝ? ᱦᱚᱸ, ᱯᱟᱨᱴᱤᱥᱤᱯᱮᱴ ᱟᱠᱟᱫᱟᱹᱧ᱾ ᱢᱤᱫ ᱫᱷᱟᱣ ᱜᱟᱱ ᱯᱨᱟᱭᱤᱡᱽ ᱮᱢ ᱧᱟᱢ ᱟᱠᱟᱫᱼᱟ ᱪᱮ ᱵᱟᱝ? ᱦᱚᱸ, ᱟᱹᱰᱤ ᱫᱷᱟᱣ᱾ ᱚᱠᱟ ᱠᱚᱨᱮ? ᱚᱱᱠᱟ ᱧᱟᱢ ᱟᱠᱟᱫ ᱟᱹᱧ ᱯᱮᱲᱟ ᱚᱲᱟᱜ ᱠᱚᱨᱮ ᱜᱮ, ᱱᱚᱝᱠᱟ ᱯᱨᱟᱭᱤᱡᱽ ᱡᱚᱢ ᱫᱚᱥᱚᱱ ᱠᱚᱨᱮ ᱜᱮ᱾ ᱟᱹᱰᱤ ᱨᱟᱹᱥᱠᱟᱹ ᱜᱮ᱾ ᱫᱮᱞᱟ ᱵᱚᱱ ᱟᱨᱦᱚᱸ ᱱᱚᱛᱮ ᱢᱟᱲᱟᱝ ᱥᱮᱱ ᱵᱚ ᱠᱩᱞᱤ ᱠᱚᱣᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱢ ᱫᱚ ᱱᱟᱦᱟᱜ ᱚᱠᱟ ᱠᱷᱚᱱᱟᱜ ᱛᱟᱵᱚᱢ ᱦᱮᱡ ᱟᱠᱟᱱᱟ? ᱢᱚᱨᱰᱟ᱾ ᱟᱪᱪᱷᱟ, ᱱᱚᱰᱮ ᱢᱟ ᱱᱟᱦᱟᱜ ᱞᱟᱜᱽᱲᱮ ᱮᱱᱮᱡ ᱦᱩᱭᱩᱜ ᱠᱟᱱᱟ, ᱟᱨ ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱟᱹᱰᱤ ᱨᱟᱹᱥᱠᱟᱹ᱾ ᱟᱪᱪᱷᱟ, ᱯᱨᱟᱭᱤᱡᱽ ᱨᱮᱢ ᱦᱚᱠᱫᱟᱨᱚᱜ ᱞᱮᱠᱟᱢ ᱵᱩᱡᱷᱟᱹᱣᱮᱫᱼᱟ ᱪᱮ ᱵᱟᱝ? ᱚᱱᱠᱟ ᱢᱟ ᱵᱩᱡᱷᱟᱹᱣᱮᱫᱼᱟ ᱞᱤᱧ, ᱟᱫᱚ ᱪᱮᱫ ᱞᱮᱠᱟ ᱱᱟᱦᱟᱜ᱾ ᱦᱳᱭ᱾ ᱟᱨ ᱮᱴᱟᱜ ᱠᱚᱨᱮ ᱠᱷᱚᱱᱟᱜ ᱚᱠᱟᱨᱮ ᱚᱱᱠᱟ ᱯᱨᱟᱭᱤᱡᱽ ᱠᱚᱢ ᱟᱹᱜᱩ ᱵᱟᱲᱟ ᱟᱠᱟᱫᱟ? ᱟᱹᱛᱩ ᱠᱚᱨᱮ ᱜᱮ, ᱮᱴᱟᱜ ᱨᱮᱫᱚ ᱵᱟᱝ ᱜᱮ᱾ ᱴᱷᱤᱠ ᱜᱮᱭᱟ, ᱟᱹᱰᱤ ᱱᱟᱯᱟᱭ ᱠᱟᱛᱷᱟ ᱜᱮ᱾ ᱱᱚᱰᱮ ᱟᱨᱦᱚᱸ ᱱᱟᱦᱟᱜ ᱱᱩᱭ ᱫᱟᱹᱭ ᱦᱚᱲ ᱛᱟᱹᱠᱤᱱ ᱢᱮᱱᱟᱜ ᱠᱤᱱᱟ, ᱱᱩᱠᱤᱱ ᱦᱚᱸ ᱵᱟᱨ ᱯᱚᱫ ᱵᱚ ᱠᱟᱛᱷᱟ ᱱᱩᱠᱤᱱ ᱥᱟᱞᱟᱜ᱾ ᱫᱟᱹᱭ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱵᱚᱫᱲᱟ᱾ ᱟᱪᱪᱷᱟ, ᱱᱚᱜᱼᱚᱭ ᱛᱮᱦᱮᱧ ᱢᱟ ᱱᱟᱦᱟᱜ ᱱᱚᱰᱮ ᱞᱟᱜᱽᱲᱮ ᱮᱱᱮᱡ ᱠᱚᱢᱯᱤᱴᱤᱥᱚᱱ ᱦᱩᱭᱩᱜ ᱠᱟᱱᱟ, ᱟᱨ ᱱᱚᱰᱮ ᱵᱤᱱ ᱯᱨᱟᱭᱤᱡᱽ ᱨᱮᱵᱤᱱ ᱦᱚᱠᱫᱟᱨᱚᱜ ᱞᱮᱠᱟ ᱵᱤᱱ ᱵᱩᱡᱷᱟᱹᱣᱮᱫᱼᱟ ᱪᱮ ᱵᱟᱝ? ᱟᱹᱞᱤᱧ ᱢᱟᱞᱤᱧ ᱵᱟᱹᱞᱤᱧ ᱞᱟᱹᱭ ᱫᱟᱲᱮᱭᱟᱜ ᱠᱟᱱᱟ, ᱚᱱᱟ ᱫᱚ ᱠᱚᱢᱤᱴᱤ ᱜᱮᱠᱚ ᱞᱟᱹᱭ ᱫᱟᱲᱮᱭᱟᱜᱼᱟ, ᱠᱚᱢᱤᱴᱤ ᱠᱚᱜᱮ᱾ ᱟᱨ ᱱᱚᱰᱮ ᱪᱷᱟᱲᱟ ᱮᱴᱟᱜ ᱨᱮ ᱚᱱᱠᱟ ᱯᱨᱟᱭᱤᱡᱽ ᱠᱚᱵᱤᱱ ᱧᱟᱢ ᱵᱟᱲᱟ ᱟᱠᱟᱫᱟ? ᱦᱚᱸ, ᱧᱟᱢ ᱟᱠᱟᱫ ᱞᱤᱧ᱾ ᱡᱟᱦᱳ, ᱟᱹᱰᱤ ᱱᱟᱯᱟᱭ ᱜᱮ ᱫᱟᱹᱭ, ᱡᱚᱦᱟᱨ ᱜᱮ᱾ ᱦᱚᱸ, ᱡᱚᱦᱟᱨ ᱜᱮ᱾ ᱟᱨᱦᱚᱸ ᱱᱚᱣᱟ ᱛᱮᱦᱮᱧ ᱢᱟ ᱞᱟᱜᱽᱲᱮ ᱮᱱᱮᱡ ᱧᱤᱫᱟᱹ ᱟᱸᱜᱟ ᱟᱠᱟᱱᱟ, ᱟᱨ ᱱᱚᱰᱮ ᱱᱩᱠᱩ ᱵᱤᱴᱤ ᱛᱟᱠᱚ ᱠᱚ ᱢᱮᱱᱟᱜ ᱠᱚᱣᱟ, ᱱᱩᱠᱩ ᱥᱟᱞᱟᱜ ᱵᱟᱨ ᱯᱚᱫ ᱵᱚ ᱠᱟᱛᱷᱟᱜᱼᱟ, ᱛᱤᱱᱟᱹᱜ ᱨᱟᱹᱥᱠᱟᱹ ᱠᱚ ᱵᱩᱡᱷᱟᱹᱣ ᱠᱟᱜᱼᱟ ᱪᱮ ᱵᱟᱝᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱮᱢ ᱦᱮᱡ ᱟᱠᱟᱱᱟ? ᱪᱟᱹᱠᱲᱤ ᱠᱷᱚᱱᱟᱜ᱾ ᱟᱪᱪᱷᱟ, ᱱᱚᱰᱮ ᱢᱟ ᱞᱟᱜᱽᱲᱮ ᱮᱱᱮᱡ ᱠᱚᱢᱯᱤᱴᱤᱥᱚᱱ ᱛᱟᱦᱮᱸ ᱠᱟᱱᱟ, ᱟᱢ ᱱᱚᱰᱮ ᱯᱨᱟᱭᱤᱡᱽ ᱨᱮᱢ ᱦᱚᱠᱫᱟᱨᱚᱜ ᱞᱮᱱᱟᱢ ᱪᱮ ᱵᱟᱝᱟ? ᱵᱟᱝ ᱪᱮ, ᱵᱟᱹᱧ ᱵᱩᱡᱷᱟᱹᱣᱮᱫᱼᱟ᱾ ᱠᱚᱴᱟᱭᱮᱱᱟᱢ? ᱛᱤᱱᱟᱹᱜ ᱥᱤᱨᱤᱭᱟᱞ ᱛᱟᱢ ᱛᱟᱦᱮᱸ ᱠᱟᱱᱟ? ᱚᱱᱟ ᱵᱟᱹᱧ ᱵᱟᱰᱟᱭᱟ᱾ ᱥᱚ ᱥᱤᱞᱮᱠᱥᱚᱱ ᱫᱚ ᱛᱟᱦᱮᱱ ᱠᱚ ᱥᱤᱞᱮᱠᱥᱚᱱ ᱞᱤᱫᱤᱧᱟ᱾ ᱟᱪᱪᱷᱟ᱾ ᱟᱨ ᱱᱤᱭᱟᱹ ᱫᱷᱟᱣ ᱱᱚᱰᱮ ᱦᱮᱡ ᱟᱠᱟᱱᱟ, ᱟᱨ ᱠᱟᱞᱚᱢᱮᱢ ᱦᱤᱡᱩᱜᱼᱟ ᱪᱮ ᱵᱟᱝ? ᱧᱮᱞ ᱜᱮ, ᱥᱚᱢᱚᱭ ᱠᱚ ᱧᱟᱢᱚᱜ ᱠᱷᱟᱱ ᱦᱤᱡᱩᱜ ᱟᱹᱧ᱾ ᱟᱪᱪᱷᱟ᱾ ᱡᱟᱦᱳ, ᱟᱹᱰᱤ ᱱᱟᱯᱟᱭ ᱜᱮ᱾ ᱵᱤᱴᱤ, ᱡᱚᱦᱟᱨ᱾ ᱟᱨᱦᱚᱸ ᱱᱚᱰᱮ ᱱᱩᱠᱩ ᱵᱤᱴᱤ ᱛᱟᱠᱚ ᱢᱮᱱᱟᱜ ᱠᱚᱣᱟ, ᱱᱩᱠᱩ ᱦᱚᱸ ᱵᱟᱨ ᱯᱚᱫ ᱵᱚ ᱠᱩᱞᱤ ᱠᱚᱣᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱮᱢ ᱦᱮᱡ ᱟᱠᱟᱱᱟ? ᱠᱩᱥᱢᱤ᱾ ᱧᱩᱛᱩᱢ ᱫᱚ ᱛᱟᱹᱵᱤᱱ? ᱥᱚᱵᱤᱛᱟ ᱴᱩᱰᱩ᱾ ᱟᱪᱪᱷᱟ, ᱱᱚᱰᱮ ᱱᱟᱦᱟᱜ ᱞᱟᱜᱽᱲᱮ ᱮᱱᱮᱡ ᱨᱮ ᱱᱚᱜᱼᱚᱭ ᱱᱟᱦᱟᱜ ᱱᱤᱛᱚᱜ ᱦᱟᱹᱨᱤᱡ ᱛᱟᱹᱵᱤᱱ ᱟᱹᱵᱤᱱᱟᱜ ᱴᱤᱠᱤᱴ ᱢᱮᱱᱟᱜ ᱜᱮᱭᱟ, ᱟᱨ ᱯᱨᱟᱭᱤᱡᱽ ᱨᱮ ᱵᱤᱱ ᱦᱚᱠᱫᱟᱨ ᱞᱮᱱᱟ ᱪᱮ ᱵᱟᱝ? ᱵᱟᱝ ᱜᱮ᱾ ᱚ, ᱡᱟᱦᱳ, ᱟᱹᱲᱤᱥᱚᱜ ᱨᱮᱭᱟᱜ ᱠᱟᱛᱷᱟ ᱫᱚ ᱵᱟᱝ ᱠᱟᱱᱟ᱾ ᱟᱨ ᱵᱟᱝ ᱜᱮ᱾ ᱦᱳᱭ, ᱟᱨ ᱱᱤᱭᱟᱹ ᱫᱷᱟᱣ ᱵᱟᱹᱵᱤᱱ ᱧᱟᱢ ᱞᱮᱜᱼᱟ, ᱢᱟᱲᱟᱝ ᱦᱤᱡᱩᱜ ᱥᱮᱨᱢᱟ ᱞᱟᱹᱜᱤᱫ ᱵᱤᱱ ᱪᱮᱥᱴᱟᱭᱟ ᱪᱮ ᱵᱟᱝ? ᱪᱮᱥᱴᱟᱭᱟᱞᱤᱧ ᱱᱤᱦᱟᱹᱛᱤ᱾ ᱟᱨ ᱮᱴᱟᱜ ᱠᱚᱨᱮ ᱚᱱᱠᱟ ᱯᱨᱟᱭᱤᱡᱽ ᱵᱤᱱ ᱧᱟᱢ ᱵᱟᱲᱟ ᱟᱠᱟᱫ ᱪᱮ ᱵᱟᱝ? ᱦᱚᱸ, ᱦᱩᱭ ᱟᱠᱟᱱᱟ᱾ ᱧᱟᱢ ᱟᱠᱟᱫ ᱵᱤᱱ? ᱦᱳᱭ᱾ ᱡᱟᱦᱳ, ᱵᱤᱴᱤ ᱛᱟᱹᱠᱤᱱ ᱠᱤᱱ ᱞᱟᱹᱭ ᱠᱮᱜᱼᱟ᱾ ᱢᱟ ᱵᱤᱴᱤ, ᱡᱚᱦᱟᱨ ᱜᱮ᱾ ᱡᱚᱦᱟᱨ ᱜᱮ᱾ 132, 132᱾ 132᱾ ᱴᱳᱠᱮᱱ ᱱᱚᱢᱵᱚᱨ 53, 53᱾ 199, 199, 100, 270, 270, token number 210, 210 token number. 210, 139, ᱟᱨ ᱫᱚᱦᱲᱟ 139 ᱚᱠᱚᱭ ᱢᱮᱱᱟᱜ ᱯᱮᱭᱟ?